200 ᱠᱳᱴᱤ ᱠᱷᱚᱱ ᱦᱚᱸ ᱡᱟᱹᱥᱛᱤ ᱢᱟᱱᱤ ᱞᱟᱣᱱᱰᱨᱤᱝ ᱢᱟᱢᱞᱟ ᱨᱮ ᱡᱮᱠᱞᱤᱱ ᱫᱤᱞᱞᱤ ᱨᱮ ᱡᱟᱦᱟᱸ ᱫᱚ 7 ᱜᱷᱚᱱᱴᱟ ᱠᱚ ᱠᱩᱞᱤ ᱠᱩᱯᱞᱤ ᱟᱠᱟᱫᱮᱭᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱚᱣᱟ ᱢᱟᱢᱞᱟ ᱨᱮ ᱡᱟᱦᱟᱸ ᱫᱚ ᱥᱩᱠᱮᱥ ᱪᱚᱱᱫᱨᱚ ᱥᱮᱠᱷᱚᱨ ᱱᱤᱛ ᱡᱮᱞ ᱨᱮ ᱢᱮᱱᱟᱭᱟ ᱟᱨ ᱡᱮᱠᱞᱤᱱ ᱩᱱᱤ ᱴᱷᱮᱱ ᱠᱷᱚᱱ ᱟᱹᱰᱤ ᱫᱟᱢᱟᱱ ᱜᱤᱯᱷᱴ ᱠᱚ ᱦᱟᱛᱟᱣ ᱟᱠᱟᱫᱟ ᱟᱨ ᱱᱚᱣᱟ ᱟᱨᱳᱯ ᱢᱮᱱᱟᱜ ᱟᱠᱟᱫᱟ ᱩᱱᱤ ᱪᱮᱛᱟᱱ ᱨᱮ ᱟᱨ ᱚᱱᱟ ᱤᱫᱤ ᱠᱟᱛᱮ ᱱᱤᱛ ᱛᱩᱱᱠᱷᱤ ᱛᱚᱸᱜᱮ ᱢᱮᱱᱟᱜ ᱟᱠᱟᱫᱟ᱾ ᱵᱚᱞᱤᱣᱩᱰ ᱨᱮᱱ ᱮᱠᱴᱨᱮᱥ ᱡᱮᱠᱞᱤᱱ ᱯᱷᱟᱨᱱᱟᱱᱰᱮᱥ ᱦᱚᱞᱟ ᱴᱷᱚᱜ ᱥᱩᱠᱮᱥ ᱪᱚᱱᱫᱨᱚᱥᱮᱠᱷᱚᱨ ᱥᱟᱶ ᱡᱚᱲᱟᱣ ᱟᱠᱟᱱ 200 ᱠᱳᱴᱤ ᱴᱟᱠᱟ ᱢᱟᱢᱞᱟ ᱤᱫᱤ ᱠᱟᱛᱮ 7 ᱴᱟᱲᱟᱝ ᱠᱚ ᱠᱩᱞᱤ ᱠᱩᱠᱞᱤ ᱞᱮᱫᱮᱭᱟ᱾ ᱡᱮᱠᱞᱤᱱ ᱫᱚ ᱱᱚᱣᱟ ᱢᱟᱱᱤ ᱞᱚᱱᱰᱨᱤᱝ ᱢᱟᱢᱞᱟ ᱤᱫᱤ ᱠᱟᱛᱮ ᱠᱩᱞᱤ ᱠᱩᱠᱞᱤ ᱞᱟᱹᱜᱤᱫ ᱛᱮ ᱫᱤᱞᱞᱤ ᱯᱩᱞᱤᱥ ᱨᱮᱭᱟᱜ EWO ᱴᱷᱮᱱ ᱫᱚᱥᱟᱨ ᱫᱷᱟᱣ ᱥᱮᱴᱮᱨ ᱞᱮᱱᱟᱭ᱾ ᱩᱱᱤ ᱪᱮᱛᱟᱱ ᱨᱮ ᱟᱨᱳᱯ ᱢᱮᱱᱟᱜ ᱟᱠᱟᱫᱟ ᱟᱨ ᱚᱱᱟ ᱞᱟᱹᱜᱤᱫ ᱛᱮ ᱫᱤᱞᱞᱤ ᱯᱩᱞᱤᱥ ᱩᱱᱤ ᱛᱚᱞᱚᱵ ᱫᱤ ᱠᱟᱱᱟ ᱠᱚ᱾ ᱵᱟᱲᱟᱭ ᱛᱮᱱᱟᱜ ᱠᱟᱛᱷᱟ ᱠᱟᱱᱟ ᱡᱮ ᱫᱤᱞᱞᱤ ᱯᱩᱞᱤᱥ ᱡᱮᱠᱞᱤᱱ ᱯᱷᱟᱨᱱᱟᱱᱰᱮᱥ ᱠᱚ ᱥᱩᱠᱮᱥ ᱪᱚᱱᱫᱨᱚᱥᱮᱠᱷᱚᱨ ᱢᱟᱱᱤ ᱞᱚᱱᱰᱨᱤᱝ ᱢᱟᱢᱞᱟ ᱨᱮ ᱠᱩᱞᱤ ᱠᱩᱠᱞᱤ ᱞᱟᱹᱜᱤᱫ ᱛᱮ ᱛᱚᱞᱚᱵ ᱞᱮᱫᱮᱭᱟ᱾ ᱫᱤᱞᱞᱤ ᱯᱩᱞᱤᱥᱟᱜ ᱥᱟᱠᱷᱟ EOW ᱥᱟᱢᱟᱝ ᱨᱮ ᱥᱚᱫᱚᱨ ᱞᱟᱹᱜᱤᱫ ᱛᱮᱠᱚ ᱛᱚᱞᱚᱵ ᱞᱮᱫᱮᱭᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱡᱮᱠᱞᱤᱱ ᱴᱷᱚᱜ ᱥᱩᱠᱮᱥ ᱪᱚᱱᱫᱨᱚᱥᱮᱠᱷᱚᱨ ᱥᱟᱶ ᱡᱚᱲᱟᱣ ᱟᱠᱟᱱ ᱨᱚᱝᱫᱟᱨᱤ ᱢᱟᱢᱞᱟ ᱤᱫᱤ ᱠᱟᱛᱮ ᱫᱤᱞᱞᱤ ᱯᱩᱞᱤᱥᱟᱜ EOW ᱥᱟᱠᱷᱟ ᱨᱮ ᱛᱚᱞᱚᱵ ᱞᱮᱫᱮᱭᱟ᱾ ᱱᱚᱣᱟ ᱢᱟᱲᱟᱝ ᱨᱮᱦᱚᱸ ᱡᱮᱠᱞᱤᱱ ᱫᱚ 14 ᱥᱤᱛᱚᱢᱵᱚᱨ ᱦᱤᱞᱳᱜ ᱫᱤᱞᱞᱤ ᱯᱩᱞᱤᱥ ᱠᱚ ᱛᱚᱞᱚᱵ ᱞᱮᱫᱮᱭᱟ, ᱡᱟᱦᱟᱸ ᱨᱮ ᱫᱤᱞᱞᱤ ᱯᱩᱞᱤᱥ ᱩᱱᱤ 7 ᱴᱟᱲᱟᱝ ᱦᱟᱹᱵᱤᱡ ᱛᱮᱠᱚ ᱠᱩᱞᱤ ᱠᱩᱠᱞᱤ ᱞᱮᱫᱮᱭᱟ᱾ ᱡᱮᱠᱞᱤᱱ ᱱᱤᱭᱟᱹ ᱫᱷᱟᱣ ᱦᱚᱸ 7 ᱴᱟᱲᱟᱝ ᱜᱮᱠᱚ ᱠᱩᱞᱤ ᱠᱩᱠᱞᱤ ᱠᱮᱫᱮᱭᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱡᱮᱠᱞᱤᱱ ᱯᱮ ᱫᱷᱟᱣ ᱱᱳᱴᱤᱥ ᱠᱚ ᱮᱢᱟᱫᱮ ᱛᱟᱦᱮᱱᱟ, ᱢᱮᱱᱠᱷᱟᱱ ᱚᱱᱟ ᱨᱮ ᱵᱟᱭ ᱥᱮᱴᱮᱨ ᱫᱟᱲᱮᱭᱟᱫᱟ᱾ ᱤᱱᱟᱹ ᱛᱟᱭᱚᱢ ᱯᱮ ᱫᱷᱟᱣ ᱱᱳᱴᱤᱥ ᱛᱟᱭᱚᱢ ᱜᱮ ᱡᱮᱠᱞᱤᱱ ᱫᱤᱞᱞᱤ ᱯᱩᱞᱤᱥ ᱴᱷᱮᱱ ᱪᱟᱞᱟᱣ ᱟᱠᱟᱱ ᱛᱟᱦᱮᱱᱟᱭ᱾ ᱡᱮᱠᱞᱤᱱ ᱥᱟᱶ ᱥᱟᱶᱛᱮ ᱯᱤᱝᱠᱤ ᱤᱨᱟᱱᱤ ᱦᱚᱸ ᱠᱩᱞᱤ ᱠᱩᱠᱞᱤ ᱞᱮᱫᱮᱭᱟ ᱠᱚ᱾ ᱵᱟᱲᱟᱭ ᱛᱮᱱᱟᱜ ᱠᱟᱛᱷᱟ ᱠᱟᱱᱟ ᱡᱮ ᱡᱮᱠᱞᱤᱱ ᱟᱨ ᱪᱚᱱᱫᱨᱚᱥᱮᱠᱷᱚᱨ ᱧᱟᱯᱟᱢ ᱦᱚᱪᱚ ᱞᱟᱹᱜᱤᱫ ᱛᱮ ᱯᱤᱝᱠᱤ ᱤᱨᱟᱱᱤᱭᱟᱜ ᱜᱚᱲᱚ ᱢᱮᱱᱟᱜ ᱟᱠᱟᱫᱟ᱾ ᱚᱱᱟ ᱞᱟᱹᱜᱤᱫ ᱛᱮ ᱯᱤᱝᱠᱤ ᱤᱨᱟᱱᱤ ᱦᱚᱸᱠᱚ ᱛᱚᱞᱚᱵ ᱫᱤ ᱠᱟᱱᱟ ᱫᱤᱞᱞᱤ ᱯᱩᱞᱤᱥ᱾ ᱵᱟᱲᱟᱭ ᱛᱮᱱᱟᱜ ᱠᱟᱛᱷᱟ ᱠᱟᱱᱟ ᱡᱮ ᱢᱟᱱᱤ ᱞᱚᱱᱰᱨᱤᱝ ᱢᱟᱢᱞᱟ ᱤᱫᱤ ᱠᱟᱛᱮ ᱪᱚᱱᱫᱨᱚᱥᱮᱠᱷᱚᱨ ᱱᱤᱛ ᱡᱮᱦᱮᱞ ᱨᱮ ᱢᱮᱱᱟᱭ ᱠᱟᱫᱮᱭᱟ ᱟᱨ ᱱᱚᱣᱟ ᱢᱟᱢᱞᱟ ᱥᱟᱶ ᱡᱚᱲᱟᱣ ᱟᱠᱟᱱ ᱱᱳᱨᱟ ᱯᱷᱟᱛᱮᱦᱤ, ᱡᱮᱠᱞᱤᱱ, ᱪᱚᱱᱫᱨᱚᱥᱮᱠᱷᱚᱨ ᱟᱹᱰᱤ ᱡᱟᱹᱥᱛᱤ ᱫᱟᱢᱟᱱ ᱜᱤᱯᱷᱴ ᱠᱚ ᱮᱢ ᱠᱟᱜ ᱠᱚᱣᱟ ᱢᱮᱱᱛᱮ ᱟᱨᱳᱯ ᱢᱮᱱᱟᱜ ᱟᱠᱟᱫᱟ᱾ ᱚᱱᱟ ᱞᱟᱹᱜᱤᱫ ᱛᱮ ᱵᱟᱨ ᱵᱟᱨ ᱱᱩᱠᱩ ᱯᱮ ᱦᱚᱲ ᱠᱩᱞᱤ ᱠᱩᱠᱞᱤ ᱞᱟᱹᱜᱤᱫ ᱛᱮᱠᱚ ᱫᱤᱞᱞᱤ ᱯᱩᱞᱤᱥ ᱠᱚ ᱛᱚᱞᱚᱵᱮᱫ ᱠᱚᱣᱟ᱾ ᱵᱟᱲᱟᱭ ᱧᱟᱢ ᱟᱠᱟᱱᱟ ᱡᱮ ᱱᱳᱨᱟ ᱯᱷᱟᱛᱮᱦᱤ ᱱᱚᱣᱟ ᱱᱚᱣᱟ ᱢᱟᱲᱟᱝ ᱨᱮ ᱡᱟᱦᱟᱸ ᱠᱚ ᱦᱚᱦᱚ ᱟᱫᱮ ᱛᱟᱦᱮᱱᱟ ᱫᱤᱞᱞᱤ ᱯᱩᱞᱤᱥ, ᱡᱟᱦᱟᱸ ᱨᱮ 30 ᱜᱚᱴᱟᱝ ᱠᱩᱠᱞᱤ ᱠᱚ ᱠᱩᱞᱤ ᱞᱮᱫᱮᱭᱟ ᱱᱚᱨᱟ ᱯᱷᱟᱛᱮᱦᱤ ᱫᱤᱞᱞᱤ ᱯᱩᱞᱤᱥ᱾ ᱫᱤᱞᱞᱤ ᱯᱩᱞᱤᱥ ᱱᱚᱨᱟ ᱯᱷᱟᱛᱮᱦᱤ ᱴᱷᱮᱱ ᱱᱚᱣᱟ ᱵᱟᱲᱟᱭ ᱥᱟᱱᱟᱭᱮᱫ ᱠᱚᱣᱟ ᱡᱮ ᱪᱚᱱᱫᱨᱚᱥᱮᱠᱷᱚᱨ ᱨᱤᱱᱤᱡ ᱟᱡᱤᱡ ᱮᱨᱟ ᱟᱨᱥᱟᱞ ᱨᱮ ᱪᱮᱫ ᱜᱤᱯᱷᱴ ᱨᱮ ᱠᱟᱨ ᱮ ᱮᱢ ᱞᱮᱱᱟᱭ᱾ ᱟᱞᱮ ᱩᱱᱠᱩ ᱨᱮᱱ ᱡᱟᱦᱟᱸ ᱛᱤᱱᱟᱹᱜ ᱜᱮ ᱜᱷᱟᱨᱚᱸᱡᱽ ᱨᱮᱱ ᱦᱚᱲ ᱢᱮᱱᱟᱜ ᱠᱟᱜ ᱠᱚᱣᱟ, ᱩᱱᱠᱩᱣᱟᱜ ᱵᱮᱝᱠ ᱰᱤᱴᱮᱞᱥ ᱨᱮᱭᱟᱜ ᱦᱚᱸ ᱞᱮ ᱛᱩᱱᱠᱷᱤᱭᱮᱫ ᱠᱟᱱᱟ᱾ ᱟᱹᱢᱟᱹᱞᱤᱭᱟᱹ ᱠᱚᱣᱟᱜ ᱞᱟᱹᱭ ᱞᱮᱠᱟᱛᱮ ᱵᱟᱲᱟᱭ ᱠᱟᱱᱟ ᱡᱮ ᱱᱚᱨᱟ ᱯᱷᱟᱛᱮᱦᱤ ᱫᱚ ᱛᱤᱥ ᱦᱚᱸ ᱪᱚᱱᱫᱨᱚᱥᱮᱠᱷᱚᱨ ᱥᱟᱞᱟᱜ ᱧᱟᱯᱟᱢ ᱵᱟᱭ ᱦᱩᱭ ᱠᱟᱱᱟ, ᱢᱮᱱᱠᱷᱟᱱ ᱣᱟᱴᱥᱮᱯ ᱨᱮ ᱩᱱᱠᱩᱣᱟᱜ ᱜᱟᱯᱟᱞᱢᱟᱨᱟᱣ ᱦᱩᱭ ᱠᱟᱱᱟ᱾ ᱟᱨ ᱥᱩᱠᱮᱥᱟᱜ ᱡᱟᱦᱟᱸ ᱠᱟᱹᱨᱫᱷᱟᱹᱱᱤ ᱵᱟᱵᱚᱫ ᱛᱮᱦᱚᱸ ᱱᱚᱨᱟ ᱯᱷᱟᱛᱮᱦᱤ ᱫᱚ ᱪᱮᱫ ᱦᱚᱸ ᱵᱟᱭ ᱵᱟᱲᱟᱭᱟ᱾ ᱚᱫᱷᱤᱠᱟᱨᱤ ᱱᱚᱣᱟ ᱠᱚ ᱞᱟᱹᱭ ᱟᱠᱟᱫ ᱡᱮ ᱪᱚᱱᱫᱨᱚᱥᱮᱠᱷᱚᱨ ᱨᱮᱱ ᱟᱡ ᱮᱨᱟ ᱯᱷᱟᱛᱮᱦᱤ ᱪᱮᱱᱱᱟᱭ ᱨᱮᱭᱟᱜ ᱢᱤᱫᱴᱟᱝ ᱠᱟᱹᱢᱤ ᱦᱚᱨᱟ ᱨᱮ ᱯᱷᱤᱥ ᱵᱟᱝ ᱦᱟᱛᱟᱣ ᱠᱟᱛᱮ ᱠᱟᱨ ᱦᱟᱛᱟᱣ ᱨᱮᱭᱟᱜ ᱠᱟᱛᱷᱟ ᱵᱟᱲᱟᱭᱚᱜ ᱠᱟᱱ ᱛᱟᱦᱮᱱᱟ᱾ ᱟᱨ ᱥᱟᱶ ᱥᱟᱶᱛᱮ ᱱᱚᱣᱟ ᱦᱚᱸ ᱵᱟᱲᱟᱭ ᱠᱟᱱ ᱛᱟᱦᱮᱱᱟ ᱡᱮ ᱚᱱᱟ ᱠᱟᱹᱢᱤ ᱦᱚᱨᱟ ᱦᱚᱛᱮᱡ ᱛᱮ ᱪᱚᱱᱫᱨᱚᱥᱮᱠᱷᱚᱨ ᱱᱚᱨᱟ ᱯᱷᱟᱛᱮᱦᱤ ᱯᱷᱳᱱ ᱟᱫᱮ ᱛᱟᱦᱮᱱᱟᱭ, ᱢᱮᱱᱠᱷᱟᱱ ᱮᱠᱴᱨᱮᱥ ᱱᱚᱨᱟ ᱯᱷᱟᱛᱮᱦᱤ ᱡᱟᱦᱟᱱᱟᱜ ᱦᱤᱫᱤᱡ ᱦᱮᱫᱤᱭᱟ ᱟᱨ ᱩᱱᱤ ᱥᱟᱶ ᱡᱟᱦᱟᱱ ᱥᱟᱹᱜᱟᱹᱭ ᱦᱚᱸ ᱵᱟᱭ ᱫᱚᱦᱚ ᱞᱮᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾